ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱮᱥᱮᱠᱟ ᱮᱯᱷᱤᱞᱤᱭᱮᱴᱮᱰ ᱡᱟᱦᱮᱨ ᱟᱭᱳ ᱚᱞ ᱤᱛᱩᱱ ᱟᱥᱲᱟ, ᱠᱟᱢᱟᱠᱠᱷᱟᱱᱚᱜᱚᱨ, ᱰᱷᱮᱝᱠᱟᱱᱟᱞ, ᱳᱰᱤᱥᱟ ᱯᱚᱱᱚᱛ, ᱦᱟᱞᱮᱜᱮ 221 ᱥᱮᱨᱢᱟ ᱯᱩᱨᱟᱹᱣ ᱞᱳᱣᱟᱨ ᱦᱟᱭᱟᱨ ᱢᱮᱴᱨᱤᱠ ᱟᱨ ᱦᱟᱭᱟᱨ ᱥᱮᱠᱮᱱᱰᱟᱨᱤ ᱪᱟᱱᱟᱪ ᱨᱮᱭᱟᱜ ᱵᱤᱱᱤᱰ ᱠᱚ ᱦᱩᱭ ᱦᱚᱪᱚ ᱠᱮᱫᱟ᱾ 82 ᱡᱚᱱᱟ ᱯᱟᱹᱴᱷᱩᱣᱟᱹ ᱛᱤᱨᱮ ᱥᱟᱨᱴᱤᱯᱷᱤᱠᱮᱴ ᱦᱚᱸᱠᱚ ᱪᱟᱞ ᱠᱮᱫᱟ᱾ ᱫᱮᱞᱟᱵᱚᱱ ᱳᱰᱤᱥᱟ ᱠᱷᱚᱱᱟᱜ ᱥᱮᱴᱮᱨ ᱱᱚᱣᱟ ᱨᱤᱯᱳᱨᱴ ᱵᱚᱱ ᱧᱮᱞ ᱞᱮᱜᱮ᱾ ᱛᱮᱦᱮᱧ ᱱᱚᱣᱟ ᱰᱷᱮᱝᱠᱟᱱᱟᱞ ᱦᱚᱱᱚᱛ ᱠᱟᱢᱟᱠᱠᱷᱟᱱᱚᱜᱚᱨ ᱵᱷᱟᱞᱩᱴᱟᱜᱚᱨ ᱡᱟᱦᱮᱨ ᱟᱭᱳ ᱚᱞ ᱤᱛᱩᱱ ᱟᱥᱲᱟ ᱵᱤᱱᱤᱰ ᱛᱟᱞᱢᱟ ᱨᱮ ᱥᱤᱛᱩᱝ ᱠᱷᱮᱯ ᱵᱤᱱᱤᱰ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱟᱥᱮᱠᱟ ᱳᱰᱤᱥᱟ ᱯᱟᱦᱴᱟ ᱠᱷᱚᱱ ᱦᱩᱭ ᱥᱟᱹᱛ ᱟᱠᱟᱱᱟ᱾ ᱛᱮᱦᱮᱧ ᱫᱚ ᱢᱩᱪᱟᱹᱫ ᱢᱟᱦᱟ ᱠᱟᱱᱟ᱾ ᱯᱮ ᱢᱟᱹᱦᱨᱤ ᱵᱤᱱᱤᱰ ᱱᱚᱰᱮ ᱦᱩᱭ ᱞᱮᱱᱟ᱾ ᱱᱚᱣᱟ ᱵᱤᱱᱤᱰ ᱨᱮ 81 ᱟᱪᱮᱛ ᱟᱪᱮᱛᱟᱹᱱᱤ ᱠᱚ ᱥᱮᱞᱮᱫ ᱥᱟᱶ ᱠᱚ ᱛᱟᱦᱮᱸ ᱠᱟᱱᱟ ᱠᱚ᱾ ᱟᱹᱰᱤ ᱱᱟᱯᱟᱭ ᱛᱮ ᱥᱩᱜᱩᱲ ᱥᱟᱺᱦᱤᱡ ᱱᱚᱣᱟ ᱛᱮᱦᱮᱧᱟᱜ ᱵᱤᱱᱤᱰ ᱱᱚᱰᱮ ᱦᱩᱭ ᱥᱟᱹᱛ ᱮᱱᱟ᱾ ᱟᱜᱟᱢ ᱫᱤᱱ ᱨᱮ ᱟᱞᱮᱭᱟᱜ ᱱᱚᱣᱟ ᱩᱭᱦᱟᱹᱨ ᱠᱩᱠᱢᱩ ᱢᱮᱱᱟᱜᱼᱟ ᱟᱨ ᱠᱩᱨᱩᱢᱩᱴᱩ ᱢᱮᱱᱟᱜᱼᱟ ᱡᱮ ᱢᱤᱥᱚᱱ ᱚᱞᱪᱤᱠᱤ 2025, ᱡᱟᱦᱟᱸ ᱪᱮ 100 ᱥᱮᱨᱢᱟ ᱪᱤᱠᱤ ᱪᱷᱟᱨᱟᱣ ᱨᱮᱱᱟᱜ ᱠᱩᱠᱢᱩ ᱢᱮᱱᱟᱜᱼᱟ, ᱚᱱᱟ ᱰᱷᱮᱝᱠᱟᱱᱟᱞ ᱦᱚᱱᱚᱛ ᱨᱮ ᱟᱞᱮ ᱜᱮᱞᱮ ᱵᱤᱞᱤ ᱦᱚᱪᱚᱭᱟᱞᱮ᱾ ᱱᱚᱣᱟ ᱜᱮ ᱢᱟᱹᱡᱷᱤ ᱢᱟᱯᱟᱹᱡᱷᱤ ᱠᱚ ᱛᱩᱞᱩᱡ, ᱡᱟᱦᱟᱸ ᱜᱮ ᱡᱟᱹᱛᱤ ᱥᱟᱶᱛᱟ ᱨᱮᱱ ᱥᱟᱱᱛᱟᱲ ᱵᱤᱨᱟᱹᱫ ᱦᱚᱲ ᱠᱚ ᱢᱮᱱᱟᱜ ᱠᱚᱣᱟ, ᱩᱱᱠᱩ ᱛᱩᱞᱩᱡ ᱛᱮ ᱢᱟᱹᱡᱷᱤ ᱯᱟᱨᱜᱟᱱᱟ ᱢᱚᱦᱚᱞ ᱟᱨ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱪᱟᱸᱜᱟ ᱰᱷᱮᱝᱠᱟᱱᱟᱞ ᱟᱨ ᱥᱟᱱᱟᱢ ᱟᱪᱮᱛ ᱟᱪᱮᱛᱟᱹᱱᱤ ᱠᱚ ᱛᱩᱞᱩᱡ ᱟᱞᱮ ᱞᱮ ᱠᱩᱨᱩᱢᱩᱴᱩᱭᱟ ᱟᱨ ᱞᱮ ᱜᱮᱞᱮ ᱵᱤᱞᱤ ᱦᱚᱪᱚᱭᱟ ᱢᱮᱱᱛᱮ ᱟᱞᱮᱭᱟᱜ ᱟᱸᱥ᱾ ᱡᱟᱣ ᱥᱮᱨᱢᱟ ᱞᱮᱠᱟᱜᱮ ᱱᱮᱥ ᱦᱚᱸ ᱥᱚᱦᱨᱟᱭ ᱵᱚᱸᱜᱟ ᱛᱮᱥᱟᱨ ᱢᱟᱦᱟ ᱦᱤᱞᱳᱜ ᱥᱩᱥᱱᱤ ᱯᱤᱲ ᱢᱟᱨᱟᱝ ᱵᱩᱨᱩ ᱠᱚᱢᱤᱴᱤᱭᱟᱜ ᱥᱟᱹᱦᱤᱡᱩᱦᱤᱛᱮ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ 12 ᱢᱟᱹᱡᱷᱤ ᱵᱟᱵᱟ ᱥᱩᱥᱱᱤ ᱯᱤᱲ ᱠᱚᱢᱤᱴᱤᱭᱟᱜ ᱜᱚᱲᱚ ᱥᱚᱯᱚᱦᱚᱫ ᱛᱮ ᱥᱩᱥᱩᱱᱤᱭᱟᱹ ᱵᱩᱨᱩ ᱡᱚᱨᱚᱜ ᱫᱷᱟᱨᱟ ᱵᱟᱨᱩᱱᱤ ᱯᱟᱛᱟᱴᱟᱺᱰᱤ ᱢᱟᱨᱟᱝ ᱵᱩᱨᱩ ᱵᱚᱸᱜᱟ ᱛᱷᱟᱱ ᱵᱟᱸᱠᱩᱲᱟ ᱡᱮᱞᱟ ᱨᱮ ᱟᱹᱰᱤ ᱡᱟᱠ ᱡᱚᱢᱚᱠ ᱦᱩᱭ ᱥᱟᱹᱛ ᱮᱱᱟ᱾ ᱥᱟᱹᱨᱤ ᱱᱤᱭᱩᱡᱽ ᱨᱮᱱ ᱨᱤᱯᱳᱨᱴᱟᱨ ᱠᱚ ᱚᱱᱟ ᱴᱷᱟᱶ ᱛᱮᱠᱚ ᱥᱮᱴᱮᱨ ᱞᱮᱱᱟ᱾ ᱫᱮᱞᱟᱵᱚᱱ ᱛᱚᱵᱮ ᱟᱱᱚᱱᱫᱚ ᱢᱟᱱᱰᱤ, ᱥᱚᱱᱫᱤᱯ ᱢᱟᱱᱰᱤ ᱟᱨ ᱥᱤᱫᱩ ᱢᱟᱱᱰᱤ ᱛᱟᱠᱚᱣᱟᱜ ᱱᱚᱣᱟ ᱨᱤᱯᱳᱨᱴ ᱵᱚᱱ ᱧᱮᱞ ᱞᱮᱜᱮ᱾ ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱦᱮᱡ ᱥᱮᱴᱮᱨ ᱦᱩᱭ ᱟᱠᱟᱱᱟ ᱯᱚᱥᱪᱤᱢ ᱵᱟᱝᱞᱟ ᱯᱚᱱᱚᱛ ᱵᱟᱸᱠᱩᱲᱟ ᱡᱮᱞᱟ ᱨᱮᱱᱟᱜ ᱥᱩᱥᱩᱱᱤᱭᱟ ᱵᱩᱨᱩ ᱞᱟᱛᱟᱨ ᱢᱟᱨᱟᱝ ᱵᱩᱨᱩ ᱵᱚᱸᱜᱟ ᱛᱷᱟᱱ᱾ ᱱᱚᱣᱟ ᱵᱚᱸᱜᱟ ᱛᱷᱟᱱ ᱛᱤᱥ ᱠᱷᱚᱱ ᱮᱛᱚᱦᱚᱵ ᱮᱱᱟ, ᱚᱠᱚᱭ ᱠᱚ ᱮᱛᱚᱦᱚᱵ ᱠᱮᱫᱟ, ᱱᱚᱣᱟ ᱵᱚᱸᱜᱟ ᱛᱷᱟᱱ ᱨᱮᱭᱟᱜ ᱱᱟᱜᱟᱢ ᱜᱮ ᱪᱮᱫ ᱠᱟᱱᱟ, ᱚᱱᱟ ᱠᱚ ᱜᱮ ᱱᱚᱰᱮ ᱠᱷᱚᱱ ᱵᱟᱲᱟᱭ ᱨᱮᱭᱟᱜ ᱵᱚᱱ ᱨᱤᱠᱟᱹᱭᱟ᱾ ᱪᱚᱞᱚ ᱵᱚᱱ ᱛᱟᱦᱚᱞᱮ ᱱᱚᱰᱮᱱᱟᱜ ᱪᱤᱛᱟᱹᱨ ᱟᱨ ᱪᱤᱛᱟᱹᱨ ᱵᱚᱱ ᱧᱮᱞ ᱞᱮᱜᱮ ᱟᱨ ᱱᱚᱰᱮ ᱨᱮᱱ ᱦᱚᱲ ᱥᱟᱶᱛᱮ ᱵᱚᱱ ᱨᱚᱯᱚᱲ ᱞᱮᱱ ᱜᱮ᱾ ᱵᱟᱨ ᱜᱚᱴᱟᱝ ᱱᱟᱢ, ᱥᱩᱱᱫᱚᱨᱤ ᱢᱩᱨᱢᱩ ᱵᱚᱱᱯᱟᱲᱟ, ᱥᱩᱱᱫᱚᱨᱤ ᱢᱩᱨᱢᱩ ᱵᱚᱱᱯᱟᱲᱟ᱾ ᱱᱚᱰᱮ ᱦᱮᱡ ᱠᱟᱛᱮ ᱪᱮᱫ ᱞᱮᱠᱟ ᱯᱮ ᱵᱩᱡᱷᱟᱹᱣ ᱮᱫᱟ? ᱟᱪᱪᱷᱟ, ᱱᱚᱰᱮ ᱱᱤᱛᱚᱜ ᱯᱩᱡᱟᱹ ᱞᱟᱹᱜᱤᱫ ᱯᱮ ᱦᱮᱡ ᱟᱠᱟᱱᱟ᱾ ᱟᱪᱪᱷᱟ, ᱯᱩᱡᱟᱹ ᱫᱚ ᱡᱚᱢ ᱠᱟᱛᱮ ᱯᱮ ᱦᱮᱡ ᱟᱠᱟᱱᱟ ᱥᱮ ᱵᱟᱝ ᱡᱚᱢ ᱠᱟᱛᱮ? ᱵᱟᱝ, ᱩᱯᱟᱹᱥ ᱠᱟᱛᱮ᱾ ᱟᱪᱪᱷᱟ, ᱛᱤ ᱨᱮᱯᱮ ᱦᱮᱡ ᱟᱠᱟᱱᱟ? 12ᱴᱟ ᱥᱮᱫ᱾ ᱡᱟᱦᱟᱸᱭ ᱢᱟᱨᱟᱝ ᱵᱩᱨᱩ ᱵᱷᱚᱠᱛᱚ ᱠᱚᱵᱚᱱ ᱢᱟᱨᱟᱝ ᱵᱩᱨᱩ ᱥᱟᱶᱛᱮ ᱵᱚᱱ ᱫᱚᱦᱚ ᱠᱮᱫ ᱠᱷᱟᱱ ᱫᱚ, ᱱᱩᱠᱩ ᱫᱚ ᱦᱩᱭᱩᱜ ᱠᱟᱱᱟ ᱡᱟᱦᱟᱸᱭ ᱢᱟᱨᱟᱝ ᱵᱩᱨᱩ ᱵᱚᱸᱜᱟ ᱠᱚ ᱯᱩᱡᱟᱹ ᱵᱚᱱ ᱡᱚᱢ ᱮᱫᱟ᱾ ᱱᱚᱣᱟ ᱢᱟᱨᱟᱝ ᱵᱩᱨᱩ ᱛᱷᱟᱱ ᱛᱮᱜᱮ ᱵᱚᱞᱚᱜ ᱛᱟᱵᱚᱱ ᱯᱮ᱾ ᱟᱨ ᱱᱚᱣᱟ ᱢᱟᱨᱟᱝ ᱵᱩᱨᱩ ᱛᱷᱟᱱ ᱨᱮ ᱞᱮᱛᱟᱲ ᱜᱮ ᱮᱱᱮᱡ ᱥᱮᱨᱮᱧ ᱪᱟᱞᱟᱜ ᱠᱟᱱᱟ᱾ ᱟᱯᱮ ᱫᱚ ᱦᱟᱸᱰᱮ ᱱᱟᱰᱮ ᱵᱟᱝ ᱛᱤᱸᱜᱩ ᱵᱟᱲᱟ ᱠᱟᱛᱮ ᱫᱮᱞᱟ ᱱᱚᱣᱟ ᱮᱱᱮᱡ ᱟᱠᱷᱲᱟ ᱥᱮᱱ ᱜᱮ᱾ ᱟᱪᱪᱷᱟ, ᱱᱚᱰᱮ ᱛᱤᱱᱟᱹᱜ ᱜᱟᱱ ᱦᱚᱲ ᱠᱚ ᱦᱮᱡ ᱟᱠᱟᱱᱟ? ᱡᱟᱣ ᱥᱮᱨᱢᱟ ᱞᱮᱠᱟᱜᱮ ᱱᱮᱥ ᱦᱚᱸ ᱡᱟᱦᱟᱸ ᱢᱟᱨᱟᱝ ᱵᱩᱨᱩ ᱟᱪᱪᱷᱟ, ᱱᱚᱰᱮ ᱥᱩᱫᱷᱩ ᱢᱟᱨᱟᱝ ᱵᱩᱨᱩ ᱜᱮ ᱯᱩᱡᱟᱹ ᱦᱩᱭᱩᱜᱼᱟ ᱥᱮ ᱠᱚᱢᱤᱴᱤ, ᱮᱴᱟᱜ ᱵᱚᱸᱜᱟ ᱠᱚ ᱫᱮᱵᱟ ᱥᱮᱵᱟ? ᱡᱟᱦᱟᱸ 3 ᱠᱟᱨᱛᱤᱠ ᱢᱟᱨᱟᱝ ᱵᱩᱨᱩ ᱵᱚᱸᱜᱟ ᱢᱟᱨᱟᱝ ᱵᱩᱨᱩ ᱜᱮ ᱯᱩᱡᱟᱹ ᱦᱩᱭᱩᱜᱼᱟ᱾ ᱥᱟᱹᱦᱤ ᱡᱩᱦᱤ ᱟᱠᱟᱱ ᱱᱚᱣᱟ ᱢᱟᱨᱟᱝ ᱵᱩᱨᱩ ᱵᱚᱸᱜᱟ ᱠᱟᱹᱢᱤ ᱫᱚ ᱟᱹᱰᱤ ᱨᱟᱹᱥᱠᱟᱹ ᱥᱟᱞᱟᱜ ᱜᱮ ᱯᱟᱨᱚᱢ ᱪᱟᱞᱟᱜ ᱠᱟᱱᱟ᱾ ᱚᱱᱟᱛᱮ ᱢᱟᱨᱟᱝ ᱵᱩᱨᱩ ᱠᱚᱢᱤᱴᱤ ᱯᱟᱦᱴᱟ ᱠᱷᱚᱱ ᱱᱚᱣᱟ ᱥᱟᱹᱦᱤ ᱡᱩᱦᱤ ᱫᱚ ᱱᱟᱭᱛᱮ ᱱᱟᱯᱟᱭ ᱛᱮ ᱯᱟᱨᱚᱢ ᱠᱚᱜ ᱢᱟ, ᱱᱤᱭᱟᱹ ᱜᱮ ᱟᱵᱚ ᱡᱚᱛᱚ ᱦᱚᱲ ᱜᱮ ᱢᱟᱨᱟᱝ ᱵᱩᱨᱩ ᱴᱷᱮᱱ ᱵᱚᱱ ᱱᱮᱦᱚᱨᱚᱜᱼᱟ᱾ ᱟᱨ ᱱᱚᱜᱼᱚ ᱱᱚᱣᱟ ᱡᱟᱦᱟᱸ 3 ᱠᱟᱨᱛᱤᱠ, ᱱᱚᱣᱟ 3 ᱢᱟᱨᱟᱝ ᱵᱩᱨᱩ ᱱᱚᱰᱮ ᱡᱟᱜᱟᱣ ᱟᱠᱟᱱ, ᱚᱱᱟ ᱛᱷᱟᱱ ᱨᱮ ᱵᱤᱱ ᱡᱚᱦᱮᱲ ᱠᱟᱛᱮ ᱫᱚ ᱫᱟᱭᱟ ᱠᱟᱛᱮ ᱟᱞᱚᱯᱮ ᱪᱟᱞᱟᱜᱼᱟ᱾ ᱟᱯᱮ ᱴᱷᱮᱱ ᱱᱚᱣᱟ ᱤᱧ ᱡᱟᱸᱜᱟ ᱡᱟᱯᱟᱲ ᱠᱟᱛᱮᱧ ᱱᱮᱦᱚᱨᱮᱜᱼᱟ, ᱦᱩᱰᱤᱧ ᱦᱩᱰᱤᱧ ᱢᱟᱹᱭ, ᱵᱟᱹᱵᱩ, ᱫᱟᱹᱭ, ᱫᱟᱫᱟ, ᱜᱚ, ᱵᱟᱵᱟ, ᱵᱚᱭᱦᱟ, ᱢᱤᱥᱤ ᱠᱚ, ᱜᱟᱹᱠᱷᱩᱲᱤᱭᱟᱹ ᱠᱚ, ᱥᱟᱱᱟᱢ ᱠᱚ ᱛᱷᱟᱱ ᱥᱩᱨ ᱨᱮᱫᱚ ᱡᱚᱛᱚ ᱦᱚᱲ ᱫᱟᱣ ᱵᱟᱝ ᱯᱮ ᱧᱟᱢ ᱫᱟᱲᱮᱭᱟᱜᱼᱟ᱾ ᱢᱮᱱᱠᱷᱟᱱ ᱥᱟᱺᱜᱤᱧ ᱨᱮ ᱡᱟᱦᱟᱸᱭ ᱢᱮᱱᱟᱜ ᱯᱮᱭᱟ, ᱥᱟᱺᱜᱤᱧ ᱠᱷᱚᱱ ᱜᱮ ᱡᱚᱦᱟᱨ ᱫᱚ ᱪᱟᱞ ᱛᱟᱵᱚᱱ ᱯᱮ ᱵᱟᱲᱮ᱾ ᱫᱮᱵᱟ ᱥᱮᱵᱟ ᱫᱚ 2019 ᱠᱷᱚᱱ ᱮᱦᱚᱵ ᱟᱠᱟᱱᱟ, ᱱᱮᱥ ᱫᱚ ᱯᱮ ᱥᱮᱨᱢᱟ ᱛᱮ ᱞᱮᱵᱮᱫ ᱠᱮᱫᱟ᱾ ᱟᱪᱪᱷᱟ, ᱱᱚᱣᱟ ᱫᱮᱵᱟ ᱥᱮᱵᱟ ᱨᱮ ᱛᱤᱱᱟᱹᱜ ᱜᱟᱱ ᱦᱚᱲ ᱠᱚ ᱦᱩᱭᱩᱜᱼᱟ? ᱱᱚᱜᱼᱚᱭ ᱛᱚ ᱟᱯᱮ ᱦᱚᱸᱯᱮ ᱧᱮᱞᱮᱫ ᱠᱚᱜᱮᱭᱟ, ᱢᱟᱱᱮ ᱱᱮᱥ ᱫᱚ ᱯᱮ ᱥᱮᱨᱢᱟ ᱯᱮ ᱞᱮᱵᱮᱫ ᱠᱮᱫᱟ, ᱟᱥᱛᱮ ᱟᱥᱛᱮ ᱦᱚᱲ ᱠᱚ ᱵᱟᱹᱲᱛᱤ ᱪᱟᱞᱟᱜ ᱠᱟᱱᱟ, ᱯᱨᱟᱭ 10-11 ᱦᱟᱡᱟᱨ ᱫᱚ ᱦᱚᱲ ᱠᱚ ᱦᱩᱭᱩᱜ ᱜᱮᱭᱟ᱾ ᱱᱚᱣᱟ ᱨᱮᱱᱟᱜ ᱱᱟᱜᱟᱢ ᱛᱮ ᱠᱤᱪᱷᱩ ᱠᱟᱹᱴᱤᱡ ᱞᱟᱹᱭ ᱞᱮᱠᱷᱟᱱ ᱵᱷᱟᱜᱮ ᱠᱚᱜᱼᱟ᱾ ᱟᱪᱪᱷᱟ, ᱚᱱᱟ ᱫᱚ ᱫᱚᱢᱮ ᱞᱟᱹᱴᱩ ᱱᱟᱜᱟᱢ ᱠᱟᱱᱟ, ᱛᱚᱵᱩ ᱥᱚᱨᱴ ᱛᱤᱧ ᱞᱟᱹᱭᱮᱫᱟ᱾ ᱦᱮᱸ, ᱱᱚᱰᱮ ᱡᱟᱦᱟᱸ ᱢᱟᱨᱟᱝ ᱵᱩᱨᱩ ᱵᱚᱸᱜᱟ ᱛᱷᱟᱱ ᱱᱚᱰᱮ ᱵᱮᱱᱟᱣ ᱦᱩᱭᱮᱱ ᱫᱚ, ᱚᱱᱟ ᱫᱚ ᱤᱧ ᱟᱢᱟᱜ ᱠᱟᱛᱷᱟ ᱫᱚ ᱵᱟᱝ ᱠᱟᱱᱟ, ᱢᱟᱨᱟᱝ ᱵᱩᱨᱩ ᱡᱟᱜᱟᱣ ᱮᱱᱟᱭ᱾ ᱵᱷᱚᱠᱛᱚ ᱠᱚᱠᱚ ᱦᱮᱡ ᱮᱱᱟ ᱠᱚ, ᱜᱚᱸᱥᱟᱭ ᱠᱚᱠᱚ ᱟᱬᱜᱚᱭᱮᱱᱟ ᱠᱚ᱾ ᱱᱚᱰᱮ ᱵᱤᱥᱮᱥ ᱠᱚᱨᱮ ᱱᱚᱰᱮ ᱡᱟᱦᱟᱸ ᱴᱟᱠᱤ ᱵᱳᱨᱤᱝ ᱦᱩᱭ ᱟᱠᱟᱱᱟ, ᱚᱸᱰᱮ ᱫᱚ ᱟᱵᱚᱨᱮᱱ ᱥᱟᱱᱛᱟᱲ ᱵᱤᱮᱥᱤ ᱡᱚᱭᱚᱱᱛᱚ ᱦᱮᱢᱵᱨᱚᱢ, ᱢᱟᱨᱟᱝ ᱵᱩᱨᱩ ᱵᱷᱚᱠᱛᱚ, ᱫᱤᱠᱩ ᱠᱚᱲᱟ ᱟᱨ ᱦᱚᱲ ᱠᱚᱲᱟ ᱢᱮᱥᱟᱞ ᱠᱟᱛᱮ ᱨᱮᱦᱚᱸ ᱟᱵᱚᱨᱮᱱ ᱥᱟᱱᱛᱟᱲ ᱠᱚᱲᱟ ᱜᱮ ᱢᱟᱨᱟᱝ ᱵᱩᱨᱩ ᱧᱩᱛᱩᱢ ᱛᱮᱭ ᱵᱚᱸᱜᱟ ᱠᱮᱫᱟᱭ᱾ ᱩᱱᱠᱩ ᱠᱚ ᱡᱳᱨ ᱠᱮᱫᱮᱭᱟ ᱡᱮ ᱢᱟ ᱟᱢ ᱵᱚᱸᱜᱟᱭ ᱢᱮ, ᱟᱯᱮ ᱨᱮᱱ ᱢᱟᱨᱟᱝ ᱵᱩᱨᱩ ᱫᱚ ᱟᱹᱰᱤ ᱡᱤᱣᱮᱫ ᱜᱮᱭᱟᱭ, ᱟᱯᱮ ᱨᱮᱱ ᱢᱟᱨᱟᱝ ᱵᱩᱨᱩᱢ ᱵᱚᱸᱜᱟᱣᱟᱭ ᱠᱷᱟᱱ ᱫᱚ, ᱛᱟᱦᱚᱞᱮ ᱠᱷᱟᱱ ᱫᱚ ᱱᱚᱰᱮ ᱴᱷᱤᱠ ᱴᱷᱤᱠ ᱫᱟᱜ ᱜᱚᱫᱚᱜᱼᱟ᱾ ᱟᱵᱚᱨᱮᱱ ᱡᱚᱭᱚᱱᱛᱚ ᱦᱮᱢᱵᱨᱚᱢ ᱵᱚᱸᱜᱟ ᱠᱟᱛᱮ ᱮᱢᱚᱱ ᱡᱟᱭᱜᱟ ᱨᱮ ᱚᱸᱰᱮ ᱵᱳᱨᱤᱝ ᱦᱩᱭᱮᱱᱟ, ᱵᱳᱨᱤᱝ ᱛᱟᱭᱚᱢ ᱧᱮᱞ ᱮᱱᱟ ᱡᱮ ᱢᱤᱫ ᱛᱟᱞᱮ ᱫᱟᱨᱮ ᱥᱚᱢᱟᱱ ᱫᱟᱜ ᱥᱤᱫᱩᱜ ᱠᱟᱱᱟ, ᱯᱷᱚᱣᱟᱨᱟ ᱞᱮᱠᱟ ᱫᱟᱜ ᱥᱤᱫᱩᱜ ᱠᱟᱱᱟ, ᱡᱟᱦᱟᱸ ᱫᱚ ᱦᱟᱦᱟᱲᱟᱜ ᱜᱮ᱾ ᱢᱟᱱᱮ ᱚᱱᱟ ᱨᱮᱭᱟᱜ ᱫᱚ ᱟᱨᱚ ᱫᱚᱢᱮ ᱜᱮ ᱱᱟᱜᱟᱢ ᱢᱮᱱᱟᱜ ᱜᱮᱭᱟ, ᱟᱨ ᱢᱟᱨᱟᱝ ᱵᱩᱨᱩᱣᱟᱜ ᱞᱤᱞᱟᱹ ᱠᱷᱮᱞᱟ ᱦᱚᱸ ᱢᱮᱱᱟᱜ ᱜᱮᱭᱟ᱾ ᱥᱩᱨ ᱛᱮᱫᱚ ᱦᱚᱭᱛᱳ ᱵᱟᱝ ᱦᱩᱭᱩᱜᱼᱟ᱾ ᱡᱚᱠᱷᱚᱱ ᱱᱚᱰᱮ ᱫᱟᱜ ᱯᱷᱚᱣᱟᱨᱟ ᱞᱮᱠᱟ ᱛᱩᱫ ᱮᱱᱟ, ᱥᱩᱥᱱᱤ ᱯᱤᱲ ᱡᱚᱠᱷᱚᱱ ᱫᱷᱚᱨᱚᱢᱯᱩᱨᱤ ᱠᱷᱚᱱ ᱢᱟᱨᱟᱝ ᱵᱩᱨᱩ ᱟᱬᱜᱚᱭᱮᱱ ᱞᱮᱠᱟ ᱜᱮ ᱢᱤᱫᱴᱟᱝ ᱥᱟᱰᱮᱭᱮᱱᱟ, ᱟᱨ ᱢᱤᱫᱴᱟᱝ ᱵᱳᱢ ᱵᱞᱟᱥᱴ ᱞᱮᱠᱟ ᱥᱟᱰᱮᱭᱮᱱᱟ, ᱟᱨ ᱫᱟᱜ ᱯᱷᱚᱣᱟᱨᱟ ᱠᱟᱛᱮ ᱫᱚ 3-4 ᱫᱤᱱ ᱚᱱᱟ ᱫᱟᱜ ᱵᱟᱝ ᱵᱚᱱᱫᱚ ᱟᱠᱟᱱᱟ᱾ ᱱᱤᱛ ᱦᱚᱸ ᱫᱟᱜ ᱥᱤᱛᱤᱧᱚᱜ ᱠᱟᱱ ᱜᱮᱭᱟ, ᱡᱩᱫᱤ ᱚᱱᱟ ᱫᱚ ᱵᱚᱱᱫᱚ ᱨᱮᱭᱟᱜ ᱪᱮᱥᱴᱟ ᱦᱩᱭᱩᱜᱼᱟ᱾ ᱟᱪᱪᱷᱟ, ᱱᱚᱣᱟ ᱢᱟᱨᱟᱝ ᱵᱩᱨᱩ ᱵᱚᱸᱜᱟ ᱨᱮᱱᱟᱜ ᱟᱢ ᱫᱤᱥᱚᱢ ᱦᱚᱲ ᱪᱮᱫ ᱢᱮᱥᱮᱡᱽ ᱮᱢ ᱮᱢᱟ ᱠᱚᱣᱟ? ᱦᱮᱸ, ᱱᱚᱣᱟ ᱢᱟᱨᱟᱝ ᱵᱩᱨᱩ ᱵᱚᱸᱜᱟ ᱫᱮᱵᱟ ᱥᱮᱵᱟ, ᱱᱚᱣᱟ ᱜᱮ ᱢᱮᱥᱮᱡᱽ ᱫᱚ ᱦᱩᱭᱩᱜ ᱠᱟᱱᱟ᱾ ᱫᱷᱚᱨᱚ, ᱵᱚᱸᱜᱟ ᱫᱚ ᱢᱟᱨᱟᱝ ᱵᱩᱨᱩ ᱫᱚ ᱢᱟᱨᱟᱝ ᱵᱚᱸᱜᱟ ᱠᱟᱱ ᱛᱟᱵᱚᱱᱟ, ᱢᱟᱨᱟᱝ ᱵᱚᱸᱜᱟ, ᱢᱟᱨᱟᱝ ᱵᱩᱨᱩ ᱟᱵᱚ ᱵᱚᱱ ᱫᱮᱵᱟ ᱥᱮᱵᱟ ᱨᱮᱭᱟᱜ ᱵᱚᱸᱜᱟ ᱵᱩᱨᱩ ᱪᱮᱛᱟᱱ ᱨᱮ ᱟᱵᱚ ᱯᱟᱹᱛᱭᱟᱹᱣ ᱵᱚᱱ ᱟᱹᱜᱩᱭᱟ᱾ ᱢᱟᱨᱟᱝ ᱵᱩᱨᱩ ᱥᱮ ᱟᱵᱚᱨᱮᱱ ᱟᱨᱚ ᱮᱴᱟᱜ ᱵᱚᱸᱜᱟ ᱵᱩᱨᱩ ᱠᱷᱚᱱ ᱟᱵᱚ ᱵᱚᱱ ᱥᱟᱦᱟᱜ ᱠᱟᱱᱟ ᱵᱚᱱ, ᱡᱟᱦᱟᱸ ᱦᱚᱛᱮᱡ ᱛᱮ ᱟᱵᱚᱣᱟᱜ ᱥᱟᱱᱛᱟᱲ ᱥᱚᱢᱟᱡᱽ ᱨᱮᱭᱟᱜ ᱥᱩᱥᱟᱹᱞᱤ ᱵᱟᱝ ᱧᱮᱞᱚᱜ ᱠᱟᱱᱟ, ᱟᱛᱳ ᱠᱚᱨᱮ ᱦᱚᱸ ᱥᱩᱥᱟᱹᱞᱤ ᱵᱟᱝ ᱧᱮᱞᱚᱜ ᱠᱟᱱᱟ᱾ ᱢᱟᱨᱟᱝ ᱵᱩᱨᱩ ᱫᱮᱵᱟ ᱥᱮᱵᱟ ᱞᱟᱹᱜᱤᱫ ᱛᱮ ᱡᱮᱢᱚᱱ ᱡᱟᱣ ᱥᱮᱨᱢᱟ ᱜᱮ ᱦᱩᱭᱩᱜ ᱠᱟᱱᱟ, ᱠᱟᱞᱚᱢ ᱦᱚᱸ ᱮᱥᱨᱟ ᱠᱟᱨᱛᱤᱠ ᱦᱩᱭᱩᱜᱼᱟ᱾ ᱱᱚᱰᱮ ᱫᱮᱱ ᱦᱮᱡ ᱠᱟᱛᱮ ᱟᱵᱚ ᱵᱚᱸᱜᱟ ᱵᱩᱨᱩ ᱛᱟᱞᱟᱛᱮ ᱫᱤᱥᱚᱢ ᱦᱚᱲ ᱵᱚᱱ ᱡᱩᱢᱤᱫᱚᱜᱼᱟ ᱟᱨ ᱟᱵᱚ ᱵᱚᱱ ᱢᱤᱫᱚᱜᱼᱟ ᱟᱨ ᱟᱵᱚᱨᱮᱱ ᱵᱚᱸᱜᱟ ᱠᱚ ᱟᱵᱚ ᱡᱤᱭᱟᱹᱲ ᱵᱚᱱ ᱫᱚᱦᱚ ᱠᱚᱣᱟ ᱟᱨ ᱡᱟᱜᱟᱣ ᱵᱚᱱ ᱫᱚᱦᱚ ᱠᱚᱣᱟ᱾ ᱢᱟᱨᱟᱝ ᱵᱩᱨᱩ ᱪᱮᱛᱟᱱ ᱨᱮ ᱯᱟᱹᱛᱭᱟᱹᱣ ᱫᱚᱦᱚᱭ ᱢᱟᱵᱚᱱ ᱡᱚᱛᱚ ᱦᱚᱲ ᱜᱮ᱾ ᱵᱟᱸᱠᱩᱲᱟ ᱡᱮᱞᱟ ᱨᱮᱭᱟᱜ ᱨᱟᱭᱯᱩᱨ ᱵᱞᱚᱠ ᱯᱷᱩᱞᱠᱩᱥᱢᱟ ᱨᱮ ᱫᱤᱥᱚᱢ ᱡᱟᱦᱮᱨ ᱫᱚᱨᱵᱟᱨ ᱰᱟᱹᱦᱤ ᱫᱚᱠᱷᱚᱞ ᱞᱟᱹᱜᱤᱫ ᱡᱮᱥᱤᱵᱤ ᱢᱮᱥᱤᱱ ᱠᱚ ᱫᱤᱠᱩ ᱠᱚ ᱞᱟᱜᱟᱣ ᱞᱮᱫᱟ᱾ ᱡᱟᱦᱮᱨ ᱰᱟᱹᱦᱤ ᱨᱮ ᱵᱟᱝᱢᱟ ᱫᱩᱨᱜᱟ ᱢᱚᱱᱫᱤᱨ ᱠᱚ ᱵᱮᱱᱟᱣ ᱨᱟᱠᱟᱵᱟ ᱢᱮᱱᱛᱮ᱾ ᱱᱚᱣᱟ ᱠᱷᱚᱵᱚᱨ ᱵᱟᱰᱟᱭ ᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱟᱨᱚᱯᱟᱭᱟ ᱯᱤᱲ ᱨᱮᱱ ᱟᱹᱜᱩᱣᱟᱹᱱ ᱠᱚ ᱫᱟᱹᱲ ᱥᱩᱨ ᱠᱟᱛᱮ 21 ᱚᱠᱴᱳᱵᱚᱨ ᱦᱤᱞᱳᱜ ᱢᱚᱦᱚᱞ ᱪᱤᱨᱵᱤᱴ ᱠᱟᱛᱮ ᱠᱚ ᱫᱚᱠᱷᱚᱞ ᱨᱩᱣᱟᱹᱲ ᱠᱮᱫᱟ᱾ ᱚᱱᱟ ᱞᱟᱹᱭ ᱛᱮᱜᱮ ᱢᱤᱫ ᱜᱟᱯᱟᱞᱢᱟᱨᱟᱣ ᱨᱮᱭᱟᱜ ᱦᱚᱸᱠᱚ ᱥᱟᱹᱦᱤ ᱡᱩᱦᱤ ᱞᱮᱫᱟ, ᱡᱟᱦᱟᱸ ᱨᱮ ᱥᱮᱴᱮᱨ ᱠᱚ ᱛᱟᱦᱮᱸ ᱠᱟᱱᱟ ᱵᱟᱨᱚᱯᱟᱭᱟ ᱯᱤᱲ ᱟᱸᱜᱤᱵᱷᱟᱨ ᱞᱮᱠᱟᱛᱮ ᱪᱟᱪᱞᱟᱣᱤᱡ ᱢᱟᱹᱱ ᱴᱷᱟᱹᱠᱩᱨ ᱫᱟᱥ ᱢᱩᱨᱢᱩ, ᱵᱟᱨᱚᱯᱟᱭᱟ, ᱨᱟᱫᱷᱟ ᱟᱨ ᱱᱟᱢᱚᱛᱚᱯᱟ ᱯᱤᱲ ᱨᱮᱱ ᱯᱟᱨᱜᱟᱱᱟ ᱵᱟᱵᱟ ᱛᱟᱠᱚ᱾ ᱥᱮᱴᱮᱨ ᱠᱚ ᱛᱟᱦᱮᱸ ᱠᱟᱱᱟ ᱢᱩᱞᱩᱠ ᱜᱚᱰᱮᱛ ᱪᱚᱨᱚᱱ ᱦᱮᱢᱵᱨᱚᱢ, ᱠᱷᱟᱛᱲᱟ ᱛᱚᱞᱞᱟᱴ ᱡᱚᱜᱚ ᱯᱟᱨᱜᱟᱱᱟ ᱵᱤᱢᱚᱞ ᱥᱚᱨᱮᱱ, ᱡᱩᱣᱟᱹᱱ ᱢᱚᱦᱚᱞ ᱨᱮᱱ ᱵᱟᱵᱞᱩ ᱦᱟᱸᱥᱫᱟ, ᱥᱮᱸᱜᱮᱞ ᱥᱤᱝ ᱢᱩᱨᱢᱩ, ᱞᱚᱠᱠᱷᱚᱱ ᱦᱮᱢᱵᱨᱚᱢ ᱮᱢᱟᱱ ᱠᱚ᱾ ᱨᱟᱭᱯᱩᱨ ᱵᱤᱫᱷᱟᱱ ᱥᱚᱵᱷᱟ ᱨᱮᱱ ᱮᱢᱮᱞᱮ ᱢᱟᱹᱱ ᱢᱨᱤᱛᱩᱧᱡᱚᱭ ᱢᱩᱨᱢᱩ ᱦᱚᱸ ᱱᱚᱣᱟ ᱜᱟᱞᱢᱟᱨᱟᱣ ᱨᱮ ᱥᱮᱴᱮᱨ ᱞᱮᱱᱟᱭ᱾ ᱠᱷᱟᱛᱲᱟ ᱛᱚᱞᱞᱟᱴ ᱯᱟᱨᱜᱟᱱᱟ ᱢᱟᱱᱚᱛᱟᱱ ᱵᱟᱵᱩᱨᱟᱢ ᱠᱤᱥᱠᱩ ᱦᱚᱸ ᱥᱮᱴᱮᱨ ᱮ ᱛᱟᱦᱮᱸ ᱠᱟᱱᱟ᱾ ᱩᱱᱤ ᱚᱠᱟ ᱠᱚ ᱠᱟᱛᱷᱟᱭ ᱞᱟᱹᱭ ᱠᱮᱫᱟ, ᱚᱱᱟ ᱠᱚᱜᱮ ᱫᱮᱞᱟ ᱵᱚᱱ ᱟᱸᱡᱚᱢ ᱞᱮᱜᱮ᱾ ᱡᱚᱦᱟᱨ᱾ ᱱᱚᱜᱼᱚᱭ ᱡᱮ ᱛᱤᱦᱤᱧ ᱱᱚᱰᱮ ᱡᱟᱣᱨᱟ ᱦᱩᱭ ᱠᱟᱱᱟ, ᱱᱚᱣᱟ ᱫᱚ ᱟᱵᱚᱣᱟᱜ ᱫᱷᱚᱨᱚᱢ ᱚᱠᱟ ᱫᱤᱥᱚᱢ ᱡᱟᱦᱮᱨ ᱛᱷᱟᱱ ᱫᱚᱨᱵᱟᱨ ᱰᱟᱹᱦᱤ ᱱᱚᱣᱟ ᱯᱷᱩᱞᱠᱩᱥᱢᱟᱹ ᱥᱚᱜᱚᱲ ᱪᱟᱠᱟ ᱢᱩᱡᱟᱹ ᱪᱮᱛᱟᱱ ᱨᱮ ᱢᱮᱱᱟᱜ ᱛᱟᱵᱚᱱᱟ᱾ ᱛᱚ ᱱᱚᱰᱮ ᱪᱷᱟᱹᱛᱤᱠ ᱠᱚ ᱟᱠᱚ ᱵᱟᱹᱭ ᱵᱟᱹᱭ ᱛᱮ ᱱᱚᱜᱼᱚ ᱱᱚᱛᱮ ᱟᱵᱚᱣᱟᱜ ᱡᱟᱦᱮᱨ ᱛᱷᱟᱱ ᱥᱮᱫ ᱠᱚ ᱞᱟᱦᱟ ᱦᱤᱡᱩᱜ ᱠᱟᱱᱟ᱾ ᱟᱫᱚ ᱱᱚᱜᱼᱚ ᱱᱚᱣᱟ ᱡᱟᱦᱮᱨ ᱛᱷᱟᱱ ᱡᱟᱛᱮ ᱱᱟᱭᱛᱮ ᱱᱟᱯᱟᱭ ᱛᱮᱵᱚᱱ ᱨᱩᱠᱷᱤᱭᱟᱹ ᱫᱟᱲᱮᱜ, ᱟᱨ ᱱᱚᱰᱮ ᱵᱤᱨ ᱚᱠᱟ ᱦᱟᱥᱟ ᱢᱮᱱᱟᱜ ᱟᱠᱟᱫᱟ, ᱱᱚᱣᱟ ᱵᱤᱨ ᱦᱚᱸ ᱡᱟᱛᱮ ᱪᱷᱟᱹᱛᱤᱠ ᱠᱚ ᱟᱞᱚ ᱠᱚ ᱦᱟᱢᱮᱴ ᱫᱟᱲᱮᱭᱟᱜ ᱢᱟ, ᱟᱵᱚᱣᱟᱜ ᱜᱚᱵᱚᱞ ᱨᱮ ᱫᱚᱦᱚ ᱠᱟᱛᱮᱫ ᱜᱮ ᱱᱚᱣᱟ ᱵᱤᱨ ᱵᱩᱨᱩ ᱵᱚᱱ ᱵᱟᱧᱪᱟᱣᱟ᱾ ᱚᱱᱟ ᱞᱟᱹᱭ ᱛᱮᱜᱮ ᱛᱮᱦᱮᱧ ᱱᱚᱰᱮ ᱫᱚ ᱱᱚᱜᱼᱚᱭ ᱥᱚᱦᱚᱨ ᱥᱮᱴᱮᱨ ᱦᱩᱭ ᱟᱠᱟᱱᱟ ᱠᱷᱟᱛᱲᱟ ᱛᱚᱞᱞᱟᱴ ᱯᱟᱦᱴᱟ ᱥᱮᱫ ᱠᱷᱚᱱᱟᱜ᱾ ᱠᱷᱟᱛᱲᱟ ᱛᱚᱞᱞᱟᱴ ᱨᱮᱭᱟᱜ ᱟᱭᱢᱟ ᱢᱩᱞᱩᱠ, ᱯᱤᱲ ᱟᱨ ᱱᱚᱰᱮ ᱵᱤᱥᱮᱥ ᱠᱟᱭ ᱛᱮᱫᱚ ᱨᱟᱭᱯᱩᱨ ᱢᱩᱞᱩᱠ ᱨᱮᱭᱟᱜ ᱟᱭᱢᱟ ᱯᱤᱲ, ᱱᱚᱰᱮ ᱨᱟᱫᱷᱟ ᱯᱤᱲ, ᱵᱟᱨᱚᱯᱟᱭᱟ ᱯᱤᱲ, ᱱᱚᱰᱮ ᱵᱤᱥᱮᱥ ᱠᱟᱭ ᱛᱮᱠᱚ ᱥᱮᱴᱮᱨ ᱟᱠᱟᱱᱟ᱾ ᱟᱨ ᱱᱚᱜᱼᱚ ᱱᱚᱣᱟ ᱠᱟᱹᱢᱤ ᱦᱚᱨᱟ ᱜᱮ ᱥᱟᱵ ᱟᱠᱟᱱᱟ᱾ ᱫᱟᱨᱟᱭ ᱠᱟᱱ 28 ᱚᱠᱴᱳᱵᱚᱨ ᱱᱚᱰᱮ ᱵᱚᱱ ᱥᱚᱦᱚᱨ ᱥᱮᱴᱮᱨᱚᱜᱼᱟ ᱥᱟᱱᱟᱢ ᱠᱚᱜᱮ᱾ ᱟᱨ ᱚᱠᱟ ᱟᱵᱚᱣᱟᱜ ᱡᱟᱦᱮᱨ ᱛᱷᱟᱱ, ᱱᱚᱣᱟ ᱡᱟᱦᱮᱨ ᱛᱷᱟᱱ ᱨᱮᱭᱟᱜ ᱢᱤᱫᱴᱮᱱ ᱪᱤᱱᱦᱟᱹ ᱵᱚᱱ ᱠᱚᱨᱟᱣ ᱦᱚᱴᱚ ᱠᱟᱜᱼᱟ, ᱡᱟᱛᱮ ᱱᱚᱣᱟ ᱫᱚ ᱟᱞᱚ ᱠᱚ ᱦᱮᱡ ᱫᱟᱲᱮᱭᱟᱜ ᱢᱟ᱾ ᱱᱚᱣᱟ ᱞᱟᱹᱜᱤᱫ ᱛᱮ ᱛᱚᱞᱞᱟᱴ ᱨᱮᱱ ᱯᱨᱚᱛᱛᱮᱠᱴᱤ ᱢᱟᱹᱡᱷᱤ ᱵᱟᱵᱟ ᱴᱷᱮᱱ, ᱢᱩᱞᱩᱠ ᱯᱟᱨᱜᱟᱱᱟ ᱵᱟᱵᱟ ᱴᱷᱮᱱ, ᱯᱤᱲ ᱯᱟᱨᱜᱟᱱᱟ ᱵᱟᱵᱟ ᱴᱷᱮᱱ ᱡᱚᱲ ᱛᱤ ᱱᱮᱦᱚᱨ, ᱡᱟᱦᱟᱸᱭ ᱡᱟᱦᱟᱸ ᱞᱮᱠᱟ ᱵᱚᱱ ᱫᱟᱲᱮᱭᱟᱜᱼᱟ, ᱱᱚᱰᱮ ᱫᱚ ᱟᱵᱚ ᱫᱚ ᱥᱤᱢᱮᱱᱴ ᱨᱮᱭᱟᱜ ᱠᱷᱩᱱᱴᱤ ᱮᱢ ᱠᱟᱛᱮᱫ ᱱᱚᱰᱮ ᱵᱚᱱ ᱜᱚᱲᱚ ᱥᱚᱯᱚᱦᱚᱫᱚᱜᱼᱟ᱾ ᱚᱠᱚᱭ ᱫᱚ ᱠᱟᱹᱣᱰᱤ ᱛᱮᱦᱚᱸ ᱵᱚᱱ ᱜᱚᱲᱚ ᱥᱚᱯᱚᱦᱚᱫ ᱫᱟᱲᱮᱭᱟᱜᱼᱟ᱾ ᱮᱱᱦᱤᱞᱳᱜ ᱥᱮᱛᱟᱜ ᱥᱮᱛᱟᱜ 8 ᱥᱚᱢᱚᱭ ᱵᱚᱱ ᱦᱤᱡᱩᱜᱼᱟ, ᱱᱚᱣᱟ ᱢᱤᱫᱴᱮᱱ ᱠᱟᱹᱢᱤ ᱦᱚᱨᱟ ᱥᱟᱵ ᱟᱠᱟᱱᱟ᱾ ᱟᱨ ᱱᱚᱜᱼᱚᱭ ᱡᱮ ᱛᱤᱦᱤᱧ ᱡᱟᱦᱟᱸ ᱱᱚᱰᱮ ᱜᱟᱞᱢᱟᱨᱟᱣ ᱛᱟᱞᱟᱛᱮ ᱢᱤᱫᱴᱮᱱ ᱠᱟᱹᱢᱤ ᱦᱚᱨᱟ ᱥᱟᱵ ᱮᱱᱟ, ᱚᱱᱟ ᱫᱚ ᱡᱟᱛᱮ ᱱᱚᱰᱮ ᱮᱴᱟᱜ ᱪᱷᱟᱹᱛᱤᱠ ᱠᱚ ᱟᱞᱚ ᱠᱚ ᱫᱚᱠᱷᱚᱞ ᱫᱟᱲᱮᱭᱟᱜ ᱢᱟ ᱱᱚᱣᱟ ᱵᱤᱨ, ᱱᱚᱰᱮᱱᱟᱜ ᱫᱤᱥᱚᱢ ᱡᱟᱦᱮᱨ ᱟᱨ ᱫᱚᱨᱵᱟᱨ ᱰᱟᱹᱦᱤ, ᱚᱱᱟ᱾ ᱯᱷᱩᱞᱠᱩᱥᱢᱟ ᱠᱷᱚᱱ ᱱᱚᱣᱟ ᱨᱤᱯᱳᱨᱴ ᱫᱚ ᱦᱮᱢᱟᱞ ᱴᱩᱰᱩ ᱴᱷᱮᱱ ᱠᱷᱚᱱ ᱥᱮᱴᱮᱨ ᱟᱠᱟᱱᱟ᱾ ᱢᱟᱞᱫᱟ ᱡᱮᱞᱟ ᱨᱮᱭᱟᱜ ᱢᱟᱱᱤᱠᱚᱲᱟ ᱦᱟᱭ ᱥᱠᱩᱞ ᱨᱮᱱ ᱢᱟᱪᱮᱫ ᱥᱩᱫᱤᱯ ᱴᱩᱰᱩ ᱪᱮᱛᱟᱱ ᱯᱟᱨᱚᱢᱮᱱ 17 ᱚᱠᱴᱳᱵᱚᱨ ᱱᱟᱦᱟᱪᱟᱨ ᱦᱩᱭ ᱞᱮᱱᱟ᱾ ᱩᱱᱤ ᱫᱚ ᱟᱹᱛᱷᱟᱹᱲᱤ ᱜᱮ ᱠᱩᱢᱵᱽᱲᱩ ᱫᱳᱥ ᱠᱟᱛᱮ ᱫᱟᱞ ᱥᱟᱶᱛᱮ ᱥᱮᱛᱟ ᱠᱚ ᱞᱟᱹᱞᱤᱭᱟᱹᱣᱟᱫᱮ ᱛᱟᱦᱮᱸᱫ᱾ ᱱᱚᱣᱟ ᱨᱮᱭᱟᱜ ᱜᱮ ᱛᱮᱦᱮᱧ ᱢᱟᱞᱫᱟ ᱡᱮᱞᱟ ᱜᱚᱭᱮᱥᱯᱩᱨ ᱟᱹᱫᱤᱵᱟᱹᱥᱤ ᱦᱳᱥᱴᱮᱞ ᱜᱚᱰᱟ ᱨᱮ ᱟᱹᱫᱤᱵᱟᱹᱥᱤ ᱥᱮᱸᱜᱮᱞ ᱚᱵᱷᱤᱡᱟᱱ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱦᱚᱲ ᱥᱚᱢᱟᱡᱽ ᱜᱟᱶᱛᱟ, ᱟᱹᱫᱤᱵᱟᱹᱥᱤ ᱮᱠᱚᱛᱟ ᱯᱚᱨᱤᱥᱚᱫᱽ, ᱳᱞᱰ ᱢᱟᱞᱫᱟ ᱟᱹᱫᱤᱵᱟᱹᱥᱤ ᱤᱭᱩᱱᱟᱭᱴᱮᱰ, ᱢᱟᱞᱫᱟ ᱤᱭᱩᱱᱟᱭᱴᱮᱰ, ᱢᱟᱞᱫᱟ ᱡᱮᱞᱟ ᱥᱤᱠᱠᱷᱚᱠ ᱥᱚᱝᱜᱚᱴᱷᱚᱱ, ᱱᱚᱝᱠᱟᱱ ᱜᱟᱶᱛᱟ ᱠᱚ ᱥᱮᱴᱮᱨ ᱠᱟᱛᱮ ᱠᱚᱰᱨᱟ ᱨᱟᱸᱜᱟᱣᱱᱟ ᱠᱚ ᱥᱚᱫᱚᱨ ᱠᱮᱫᱟ᱾